ᱛᱚ ᱤᱧ ᱫᱚ ᱱᱚᱣᱟ ᱠᱟᱛᱷᱟ ᱞᱟᱹᱞᱟᱹᱭ ᱥᱟᱱᱟᱧ ᱠᱟᱱᱟ, ᱞᱟᱦᱟᱛᱮ ᱮᱱᱟᱝ ᱤᱧ ᱞᱟᱹᱭ ᱞᱮᱜᱼᱟ, ᱡᱮᱦᱮᱛᱩ ᱟᱵᱚᱣᱟᱜ ᱯᱟᱨᱟᱵᱽ ᱯᱩᱱᱟᱹᱭ ᱵᱚᱸᱜᱟ ᱵᱩᱨᱩ ᱠᱟᱛᱷᱟ ᱪᱮᱫ ᱞᱮᱠᱟᱨᱮ ᱵᱟᱵᱚᱱ ᱵᱟᱰᱟᱭ ᱫᱟᱲᱮᱭᱟᱜ ᱠᱟᱱᱟ, ᱚᱨᱛᱷᱚ ᱥᱟᱱᱛᱟᱲᱤ ᱠᱮᱞᱮᱱᱰᱟᱨ ᱢᱤᱢᱤᱫᱴᱟᱝ ᱵᱟᱵᱚᱱ ᱫᱚᱦᱚᱭᱮᱜᱼᱟ᱾ ᱟᱯᱟᱛᱚᱛᱚ ᱡᱚᱛᱚ ᱦᱚᱲ ᱵᱟᱵᱚᱱ ᱫᱚᱦᱚᱭ ᱨᱮᱦᱚᱸ, ᱱᱚᱣᱟ ᱴᱚᱴᱷᱟ ᱨᱮᱱ ᱢᱟᱹᱡᱷᱤ ᱟᱨ ᱱᱟᱭᱠᱮ ᱴᱷᱮᱱ ᱫᱚ ᱱᱤᱦᱟᱹᱛᱤ ᱜᱮ ᱢᱤᱫᱴᱟᱝ ᱥᱟᱱᱛᱟᱲᱤ ᱠᱮᱞᱮᱱᱰᱟᱨ ᱫᱚ ᱫᱚᱦᱚ ᱞᱟᱹᱠᱛᱤ ᱠᱟᱱᱟ᱾ ᱤᱱᱟᱹᱜ ᱠᱷᱟᱱ ᱫᱚ ᱵᱟᱰᱟᱭᱚᱜᱼᱟ ᱡᱮ ᱚᱠᱟ ᱥᱟᱞᱮ ᱨᱮ ᱚᱠᱟ ᱵᱚᱸᱜᱟ ᱵᱩᱨᱩ ᱦᱩᱭᱩᱜ ᱠᱟᱱᱟ᱾ ᱡᱟᱹᱥᱛᱤ ᱞᱮᱠᱟᱛᱮ ᱞᱟᱹᱭ ᱜᱟᱱᱚᱜᱼᱟ, 12ᱴᱤ ᱪᱟᱸᱫᱚ, ᱪᱟᱸᱫᱚ ᱡᱟᱦᱟᱸᱭ ᱵᱚᱸᱜᱟ ᱩᱱᱤ, ᱱᱩᱠᱤᱱ ᱫᱚᱠᱤᱱ ᱥᱚᱢᱟᱱ ᱜᱮᱭᱟ᱾ ᱛᱚ ᱵᱮᱲᱟ ᱫᱚᱵᱚᱱ ᱢᱮᱱᱟ ᱱᱚᱣᱟ ᱫᱚ ᱱᱟᱦᱟᱜ ᱫᱟᱸᱥᱟᱭ ᱪᱟᱸᱫᱚ ᱠᱟᱱᱟ᱾ ᱚᱱᱟ ᱨᱚᱲ ᱜᱮ ᱟᱵᱚᱨᱮᱱ ᱦᱚᱲ ᱟᱵᱚ ᱜᱮᱵᱚ ᱨᱚᱲ ᱠᱟᱱᱟ ᱱᱟᱦᱟᱜ, ᱱᱚᱣᱟ ᱫᱚ ᱫᱟᱸᱥᱟᱭ ᱵᱚᱸᱜᱟ ᱠᱟᱱᱟ᱾ ᱟᱯᱮ ᱞᱮᱠᱟᱱ ᱠᱩᱲᱤ ᱦᱚᱯᱚᱱ ᱜᱮ ᱥᱟᱠᱟᱢ ᱦᱮᱡ ᱠᱤᱱ ᱪᱟᱞᱟᱣ ᱞᱮᱱ ᱡᱚᱠᱷᱚᱡ ᱠᱩᱞᱤ ᱞᱮᱫᱮᱭᱟ ᱥᱮ, "ᱱᱩᱭ ᱫᱚ ᱪᱤᱞᱤ ᱵᱚᱸᱜᱟ?" ᱩᱱ ᱡᱚᱠᱷᱚᱡ ᱫᱟᱹᱲ ᱵᱟᱹᱜᱤ ᱦᱚᱴᱚ ᱟᱫᱮ ᱛᱟᱦᱮᱸᱫ ᱥᱮ᱾ ᱩᱱᱤ ᱫᱚ ᱵᱟᱭ ᱵᱩᱡᱷᱟᱹᱣ ᱞᱮᱫᱼᱟ ᱪᱤᱞᱤ ᱵᱚᱸᱜᱟ ᱢᱮᱱᱛᱮ ᱫᱚ, ᱩᱱᱤ ᱪᱤᱞᱤ ᱪᱟᱸᱫᱚ ᱠᱟᱱᱟᱭ ᱢᱮᱱᱛᱮ᱾ ᱟᱡ ᱯᱟᱞᱮ ᱵᱟᱰᱟᱭ ᱠᱮᱭᱟ ᱚᱸᱰᱮ ᱵᱚᱸᱜᱟ ᱢᱮᱱᱟᱭᱟ ᱛᱮ ᱠᱩᱞᱤᱭᱮ ᱠᱟᱱᱟ, ᱢᱟᱹᱨᱮ ᱫᱟᱹᱲ ᱵᱟᱹᱜᱤᱭᱟᱭ ᱫᱚ᱾ ᱛᱚ ᱱᱚᱜᱼᱚ ᱱᱚᱝᱠᱟ ᱟᱹᱰᱤᱜᱟᱱ ᱠᱟᱛᱷᱟ ᱨᱮᱱᱟᱜ ᱞᱚᱛᱷᱟ ᱛᱮᱫ ᱫᱚ ᱢᱮᱱᱟᱜ ᱜᱮᱭᱟ᱾ ᱛᱚ ᱠᱟᱞᱮᱱᱰᱟᱨ ᱡᱮᱛᱮ ᱵᱟᱲᱮᱧ ᱞᱟᱹᱭᱟᱫ ᱯᱮ ᱱᱟᱜ ᱥᱟᱱᱟᱢ ᱠᱚᱜᱮ, ᱵᱟᱠᱷᱟᱱ ᱜᱟᱯᱟ ᱱᱟᱜ ᱯᱮ ᱢᱤᱛᱟᱹᱧᱟ, ᱱᱩᱭ ᱦᱚᱲ ᱦᱮᱡ ᱠᱟᱛᱮ ᱚᱸᱰᱮ ᱟᱹᱰᱤ ᱮᱲᱮ ᱠᱟᱛᱷᱟᱭ ᱞᱟᱹᱭᱟᱫ ᱞᱮᱭᱟ᱾ ᱚᱨᱛᱷᱚ ᱛᱚ ᱟᱵᱚᱣᱟᱜ ᱛᱮᱦᱚᱸ ᱠᱟᱞᱮᱱᱰᱟᱨ ᱨᱮᱱᱟᱜ ᱞᱮᱠᱷᱟ ᱡᱚᱠᱷᱟ ᱫᱚ ᱟᱞᱟᱜᱽ ᱟᱞᱟᱜᱽ ᱜᱮ ᱪᱟᱞᱟᱜ ᱠᱟᱱᱟ᱾ ᱤᱝᱨᱮᱡᱽ ᱠᱚᱣᱟᱜ ᱤᱝᱨᱮᱡᱤ ᱠᱟᱞᱮᱱᱰᱟᱨ ᱛᱮ ᱚᱠᱟ ᱱᱤᱛᱚᱜ ᱥᱟᱥᱚᱱ ᱵᱮᱵᱚᱥᱛᱷᱟ ᱪᱟᱹᱞᱩ ᱟᱠᱟᱱᱟ, ᱟᱵᱚ ᱱᱟᱜ ᱚᱱᱟ ᱧᱮᱞ ᱛᱮ ᱱᱟᱜ ᱛᱟᱹᱨᱤᱠᱷ, ᱢᱟᱦᱟ, ᱢᱟᱹᱦᱤᱛ ᱵᱚᱱ ᱥᱟᱵᱮᱜᱼᱟ, ᱚᱱᱟ ᱦᱚᱸ ᱟᱞᱟᱜᱽ ᱜᱮᱭᱟ᱾ ᱛᱚ ᱱᱤᱛᱚᱜ ᱡᱩᱫᱤ ᱟᱵᱚᱣᱟᱜ ᱵᱤᱨ ᱵᱤᱨᱥᱟᱹ ᱥᱤᱫᱚ ᱠᱟᱹᱱᱦᱩ ᱠᱟᱞᱮᱱᱰᱟᱨ ᱱᱤᱛᱚᱜ ᱜᱚᱴᱟ ᱯᱟᱲᱟ ᱯᱟᱥᱱᱟᱣ ᱠᱟᱜᱼᱟᱭ, ᱜᱚᱴᱟ ᱜᱮ ᱪᱟᱹᱞᱩ ᱟᱠᱟᱱᱟ, ᱡᱚᱛᱚ ᱜᱮᱠᱚ ᱫᱚᱦᱚ ᱟᱠᱟᱜᱼᱟ᱾ ᱟᱫᱚ ᱡᱮᱦᱮᱛᱩ ᱨᱮ ᱮᱱᱟᱝ ᱤᱧ ᱞᱟᱹᱭ ᱟᱠᱟᱫ ᱯᱮ, ᱟᱵᱚᱣᱟᱜ ᱱᱤᱭᱟᱹ ᱥᱮᱨᱢᱟ ᱨᱮᱱᱟᱜ ᱥᱚᱦᱨᱟᱭ ᱵᱚᱸᱜᱟ ᱨᱮᱱᱟᱜ ᱜᱚᱴ ᱥᱟᱞᱮ ᱫᱚ ᱦᱩᱭᱩᱜ ᱠᱟᱱᱟ 3 ᱛᱟᱹᱨᱤᱠᱷ ᱦᱤᱞᱳᱜ ᱫᱚ ᱜᱚᱴ ᱵᱚᱸᱜᱟ, ᱠᱷᱟᱱ ᱫᱚ 2 ᱛᱟᱹᱨᱤᱠᱷ ᱦᱤᱞᱳᱜ ᱫᱚ ᱛᱤᱠᱤ ᱥᱚᱵᱚᱫ, ᱩᱢ ᱱᱟᱲᱠᱟ, ᱜᱮᱡ ᱜᱩᱨᱤᱡ᱾ ᱡᱩᱫᱤ ᱡᱟᱦᱟᱸᱭ ᱠᱚ ᱡᱩᱫᱤ ᱢᱚᱱᱮᱭᱟ ᱛᱮᱱᱟᱜ, ᱡᱮᱦᱮᱛᱩ ᱟᱵᱚ ᱚᱱᱛᱚᱨ ᱡᱤᱣᱤ ᱨᱮ ᱵᱷᱤᱡᱟᱹᱣ ᱟᱠᱟᱫ ᱵᱚᱱᱟ, ᱠᱟᱞᱮᱱᱰᱟᱨ ᱨᱮᱱᱟᱜ ᱵᱚᱱ ᱧᱮᱞ ᱞᱮᱠᱷᱟᱱ ᱫᱚ, ᱠᱟᱞᱮᱱᱰᱟᱨ ᱨᱮᱫᱚ ᱚᱞ ᱟᱠᱟᱱᱟ 13 ᱛᱟᱹᱨᱤᱠᱷ, ᱥᱟᱱᱛᱟᱲᱤ ᱛᱮᱫᱚ 13 ᱛᱟᱹᱨᱤᱠᱷ ᱢᱮᱱᱟᱜᱼᱟ᱾ ᱠᱤᱱᱛᱩ ᱡᱟᱦᱟᱸ ᱱᱤᱛᱚᱜ ᱤᱝᱨᱮᱡᱤ ᱠᱟᱞᱮᱱᱰᱟᱨ, ᱨᱟᱫᱷᱟ ᱨᱚᱢᱚᱱ ᱠᱚ ᱮᱢᱟᱱ ᱠᱚ ᱡᱟᱦᱟᱸ ᱵᱚ ᱪᱚᱞᱚᱱᱚᱜ ᱠᱟᱱᱟ, ᱚᱱᱟ ᱨᱮᱫᱚ 3 ᱛᱟᱹᱨᱤᱠᱷ ᱢᱮᱱᱟᱜᱼᱟ᱾ ᱚᱱᱟ ᱠᱷᱟᱹᱛᱤᱨ ᱛᱮ 3 ᱛᱟᱹᱨᱤᱠᱷ ᱤᱧ ᱞᱟᱹᱭ ᱠᱟᱣᱟᱫ ᱯᱮᱭᱟ᱾ 5 ᱛᱟᱹᱨᱤᱠᱷ ᱦᱤᱞᱳᱜ ᱠᱩᱱᱟᱹᱢᱤ, ᱠᱮᱞᱮᱱᱰᱟᱨ ᱨᱮᱫᱚ ᱟᱵᱚ ᱦᱤᱥᱟᱹᱵ ᱛᱮᱫᱚ 13 ᱛᱟᱹᱨᱤᱠᱷ ᱦᱩᱭᱩᱜ ᱠᱟᱱᱟ ᱟᱵᱚᱣᱟᱜ ᱠᱮᱞᱮᱱᱰᱟᱨ ᱦᱤᱥᱟᱹᱵ ᱛᱮᱫᱚ᱾ ᱪᱮᱫᱟᱜ? ᱡᱚᱛᱚᱣᱟᱜ ᱵᱚᱱ ᱵᱟᱹᱲᱤᱡ ᱵᱟᱹᱲᱤᱡ ᱫᱟᱲᱮᱭᱟᱜᱼᱟ, ᱮᱱᱠᱷᱟᱱ ᱠᱮᱞᱮᱱᱰᱟᱨ ᱢᱟ ᱱᱟᱦᱟᱜ ᱵᱟᱵᱚᱱ ᱮᱯᱚᱴ ᱥᱮᱯᱚᱴ ᱫᱟᱲᱮᱭᱟᱜᱼᱟ᱾ ᱟᱵᱚ ᱛᱮᱵᱚᱱ ᱚᱞᱚᱜᱼᱟ 13 ᱛᱟᱹᱨᱤᱠᱷ, ᱫᱤᱠᱩ ᱛᱮᱠᱚ ᱚᱞᱟ 3 ᱛᱟᱹᱨᱤᱠᱷ᱾ ᱱᱚᱣᱟ ᱠᱟᱹᱴᱤᱡ, ᱱᱚᱰᱮ ᱠᱟᱹᱴᱤᱡ ᱤᱭᱟᱹ ᱛᱟᱦᱮᱱ ᱠᱟᱱᱟ, ᱠᱟᱛᱷᱟ ᱨᱮᱱᱟᱜ ᱠᱟᱹᱴᱤᱡ ᱪᱷᱟᱸᱫᱟ ᱟᱸᱫᱟ ᱛᱟᱦᱮᱱ ᱠᱟᱱ ᱠᱷᱟᱹᱛᱤᱨ ᱛᱮ ᱚᱱᱟ ᱫᱚ ᱱᱟᱦᱟᱜ 3 ᱛᱟᱹᱨᱤᱠᱷ ᱦᱤᱞᱳᱜ ᱵᱟᱡᱟᱣ ᱠᱟᱱ ᱛᱟᱵᱚᱱᱟ᱾ ᱛᱮᱬᱩ ᱡᱟᱦᱳ, ᱮᱱᱟᱝ ᱤᱧ ᱞᱟᱹᱭ ᱦᱤᱲᱤᱧ ᱦᱚᱴᱚ ᱠᱟᱫᱟ, ᱡᱟᱦᱳ ᱱᱟᱹᱠᱤᱱ ᱞᱟᱞᱢᱳᱦᱚᱱ ᱵᱟᱹᱵᱩ ᱛᱤᱠᱤᱱ ᱢᱤᱫᱴᱟᱝ ᱯᱟᱨᱦᱟᱲ ᱠᱟᱛᱮ ᱢᱤᱫᱴᱟᱝ ᱠᱟᱛᱷᱟ ᱠᱤᱱ ᱞᱟᱹᱭ ᱠᱮᱜᱼᱟ, ᱚᱱᱟ ᱫᱚ ᱤᱧ ᱵᱟᱹᱜᱤ ᱦᱚᱴᱚ ᱟᱫᱟ᱾ ᱡᱟᱦᱟᱸᱧ ᱮᱛᱚᱢ ᱞᱮᱜᱼᱟ, ᱱᱩᱠᱤᱱ ᱚᱱᱟ ᱦᱚᱨᱟ ᱠᱤᱱ ᱥᱟᱵ ᱛᱟᱨᱟ ᱠᱮᱜᱼᱟ, ᱟᱫᱚ ᱟᱹᱰᱤ ᱥᱟᱨᱦᱟᱣ᱾ ᱟᱫᱚ ᱠᱟᱛᱷᱟ ᱫᱚ ᱱᱚᱣᱟ ᱠᱟᱱᱟ, ᱡᱟᱦᱟᱸᱭ ᱠᱚᱠᱚ ᱦᱮᱡ ᱟᱠᱟᱱᱟ ᱡᱤᱞᱟ ᱯᱟᱦᱴᱟ ᱠᱷᱚᱱ, ᱵᱟᱝ ᱵᱞᱚᱠ ᱥᱛᱚᱨᱤᱭᱚ ᱠᱷᱚᱱ, ᱠᱤ ᱵᱟᱝ ᱟᱰᱮᱯᱟᱥᱮ ᱯᱩᱲᱥᱟᱹ ᱢᱟᱹᱡᱷᱤ ᱠᱷᱚᱱ, ᱟᱵᱚ ᱛᱮᱦᱮᱧ ᱱᱚᱣᱟ ᱯᱟᱹᱦᱩᱰᱩᱵᱟᱹ ᱜᱨᱟᱢ, ᱱᱚᱣᱟ ᱡᱟᱛᱨᱟ ᱴᱟᱺᱰᱤ ᱨᱮ, ᱱᱚᱣᱟ ᱵᱟᱠᱷᱩᱞ ᱨᱮᱵᱚᱱ ᱫᱩᱲᱩᱵ ᱟᱠᱟᱱᱟ᱾ ᱟᱫᱚ ᱟᱭᱢᱟ ᱦᱚᱲ ᱫᱚ ᱱᱟᱦᱟᱜ ᱱᱚᱣᱟ ᱯᱮ ᱢᱮᱱ ᱛᱟᱵᱚᱱᱟ, ᱵᱟᱞᱢᱟᱨᱤ ᱱᱤᱭᱟᱹ ᱞᱟᱹᱭ ᱵᱟᱲᱟ ᱠᱮᱜᱼᱟ, ᱩᱱᱤ ᱥᱚᱨᱚᱛ ᱨᱤᱱᱤᱡ ᱞᱟᱞᱢᱳᱦᱚᱱ ᱦᱮᱡ ᱞᱮᱱᱟ, ᱚᱸᱰᱮ ᱟᱵᱚ ᱠᱷᱩᱫᱤᱨᱟᱢ ᱵᱟᱹᱵᱩ ᱛᱟᱹᱠᱤᱱ ᱠᱤᱱ ᱦᱮᱡ ᱞᱮᱱᱟ, ᱩᱱᱠᱤᱱ ᱠᱤᱱ ᱢᱮᱱ ᱵᱟᱲᱟ ᱠᱮᱜᱼᱟ, ᱵᱟᱝᱟ ᱟᱵᱚ ᱫᱚ ᱠᱩᱱᱟᱹᱢᱤ ᱨᱮᱵᱚᱱ ᱥᱚᱦᱨᱟᱭᱚᱜᱼᱟ ᱢᱮᱱᱛᱮ ᱠᱚ ᱢᱮᱛᱟᱞᱮ ᱠᱟᱱᱟ᱾ ᱱᱚᱣᱟ ᱞᱮᱠᱟᱱᱟᱜ ᱯᱮ ᱵᱩᱡᱷᱟᱹᱣᱟ, ᱠᱤᱱᱛᱩ ᱱᱚᱣᱟ ᱫᱚ ᱟᱞᱮ ᱫᱚ ᱵᱟᱞᱮ ᱵᱮᱱᱟᱣ ᱠᱟᱜᱼᱟ᱾ ᱡᱟᱦᱟᱸ ᱠᱚᱞᱮ ᱞᱟᱹᱞᱟᱹᱭ ᱠᱟᱱᱟ, ᱟᱞᱮ ᱫᱚ ᱵᱟᱞᱮ ᱵᱮᱱᱟᱣ ᱠᱟᱜᱼᱟ᱾ ᱱᱚᱣᱟ ᱫᱚ ᱮᱱᱟᱝ ᱨᱮ ᱟᱹᱜᱤᱞ ᱦᱟᱯᱲᱟᱢ ᱠᱚ 1977 ᱥᱟᱞ ᱨᱮ ᱵᱮᱛᱠᱩᱸᱫᱽᱨᱤ ᱰᱟᱹᱦᱤ ᱨᱮᱠᱚ ᱫᱩᱲᱩᱵ ᱞᱮᱱᱟ᱾ ᱤᱱᱟᱹ ᱚᱠᱛᱚ ᱨᱮᱱ ᱦᱟᱯᱲᱟᱢ ᱫᱚ ᱵᱚᱸᱜᱟ ᱵᱩᱨᱩ ᱞᱮᱠᱟ ᱵᱚᱸᱜᱟ ᱠᱚ ᱥᱟᱞᱟᱜ ᱠᱚ ᱨᱚᱯᱚᱲ ᱠᱟᱱ ᱛᱟᱦᱮᱸᱫ, ᱠᱟᱛᱷᱟᱜ ᱠᱟᱱ ᱛᱟᱦᱮᱸᱫ ᱠᱚ᱾ ᱟᱨ ᱚᱱᱟ ᱪᱮᱛᱟᱱ ᱨᱮ ᱥᱟᱱᱟᱢ ᱦᱚᱲ ᱯᱮ ᱵᱟᱰᱟᱭᱟ, ᱩᱱᱤ ᱦᱚᱸ ᱚᱸᱰᱮ ᱡᱩᱣᱟᱹ ᱜᱮ ᱛᱟᱦᱮᱸ ᱠᱟᱱᱟ, ᱫᱤᱥᱚᱢ ᱜᱚᱨᱚ ᱥᱤᱵᱩ ᱥᱚᱨᱮᱱ᱾ ᱚᱱᱟ ᱵᱮᱛᱠᱩᱸᱫᱽᱨᱤ ᱰᱟᱹᱦᱤ ᱨᱮ ᱵᱚᱸᱜᱟ ᱵᱩᱨᱩ ᱠᱚᱣᱟᱜ ᱱᱮᱭᱚᱢ ᱱᱤᱛᱤ, ᱞᱟᱭ ᱞᱟᱠᱪᱟᱨ ᱨᱮᱱᱟᱜ ᱱᱚᱣᱟ ᱠᱚ ᱵᱮᱱᱟᱣ ᱡᱚᱠᱷᱟ ᱩᱱᱤ ᱚᱸᱰᱮ ᱛᱟᱦᱮᱸ ᱠᱟᱱᱟᱭ᱾ ᱮᱱᱠᱷᱟᱱ ᱫᱚ ᱫᱷᱚᱨᱚᱢ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱸᱰᱮ ᱛᱟᱦᱮᱸ ᱠᱟᱱᱟᱭ᱾ ᱩᱱᱠᱩ ᱠᱚ ᱫᱩᱲᱩᱵ ᱠᱟᱛᱮ ᱟᱵᱚ ᱞᱮᱠᱟᱱ ᱜᱟᱹᱠᱷᱩᱲ ᱜᱟᱹᱠᱷᱩᱲ ᱢᱟᱹᱡᱷᱤ ᱵᱟᱵᱟ ᱠᱚ ᱥᱤᱞ ᱫᱤᱥᱚᱢ, ᱥᱤᱞᱫᱟᱹ ᱫᱤᱥᱚᱢ, ᱫᱷᱟᱲ ᱫᱤᱥᱚᱢ, ᱯᱤᱲ ᱫᱤᱥᱚᱢ, ᱵᱷᱚᱸᱡᱽ ᱫᱤᱥᱚᱢ, ᱪᱮᱫ ᱪᱮᱫ ᱫᱤᱥᱚᱢ ᱪᱚᱝ ᱢᱮᱱᱟᱜ ᱛᱟᱵᱚᱱᱟ ᱟᱵᱚᱣᱟᱜ ᱥᱟᱱᱛᱟᱲ ᱯᱚᱨᱜᱚᱱᱟ ᱨᱮ, ᱩᱱᱠᱩ ᱠᱚ ᱥᱟᱱᱟᱢ ᱯᱟᱲᱟ ᱨᱮᱱ ᱦᱚᱲ ᱫᱩᱲᱩᱵ ᱠᱟᱛᱮ ᱚᱸᱰᱮ ᱠᱚ ᱱᱮᱸᱰᱟ ᱠᱮᱜᱼᱟ ᱠᱚ, ᱜᱚᱴᱟ ᱠᱮᱜᱼᱟ ᱠᱚ᱾ ᱟᱨ ᱚᱸᱰᱮ ᱚᱠᱟ ᱠᱚ ᱜᱚᱴᱟᱞ ᱠᱮᱜᱼᱟ ᱡᱮ ᱱᱚᱣᱟ ᱱᱚᱣᱟ ᱯᱟᱨᱟᱵᱽ ᱯᱩᱱᱟᱹᱭ ᱵᱚᱱ ᱜᱚᱴᱟᱞ ᱠᱮᱫ ᱫᱚ, ᱱᱚᱣᱟ ᱛᱤᱱᱟᱹᱜ ᱥᱟᱹᱨᱤ ᱛᱟᱵᱚᱱᱟ ᱥᱮ ᱵᱟᱭ ᱥᱟᱹᱨᱤ ᱛᱟᱵᱚᱱᱟ, ᱚᱸᱰᱮ ᱚᱱᱟ ᱠᱚ ᱯᱚᱨᱤᱠᱠᱷᱟ ᱠᱮᱜᱼᱟ ᱠᱚ᱾ ᱠᱤᱱᱛᱩ ᱟᱵᱚ ᱫᱚ ᱢᱤᱫᱴᱟᱝ ᱥᱟᱬᱮᱥ ᱥᱟᱞᱟᱜ ᱵᱚᱱ ᱪᱟᱞᱟᱜ ᱠᱟᱱᱟ᱾ ᱟᱹᱛᱷᱟᱹᱲᱤ ᱫᱚ ᱟᱵᱚᱨᱮᱱ ᱦᱟᱯᱲᱟᱢ ᱠᱚᱫᱚ ᱨᱟᱭᱨᱤᱛ ᱠᱚᱫᱚ ᱵᱟᱠᱚ ᱵᱮᱱᱟᱣ ᱟᱠᱟᱫᱼᱟ᱾ ᱟᱵᱚᱨᱮᱱ ᱦᱚᱲ ᱠᱚ ᱡᱟᱦᱟᱸ ᱱᱤᱛᱤ ᱱᱤᱭᱚᱢ ᱠᱟᱹᱱᱩᱱ ᱠᱚ ᱵᱮᱱᱟᱣ ᱟᱠᱟᱫᱼᱟ, ᱚᱱᱟ ᱫᱚ ᱢᱤᱫᱴᱟᱝ ᱵᱳᱭᱜᱟᱱᱤᱠ ᱦᱚᱸ ᱚᱱᱟ ᱫᱚ ᱦᱟᱨᱮ ᱢᱟᱱᱟᱣᱟ᱾ ᱥᱟᱫᱷᱟᱨᱚᱱ ᱢᱤᱫᱴᱟᱝ ᱦᱚᱲ ᱵᱤᱧᱮ ᱜᱮᱨ ᱞᱮᱠᱷᱟᱱ ᱫᱚ ᱚᱝ ᱞᱮᱠᱷᱟᱱ ᱜᱮ ᱚᱱᱟ ᱚᱴᱟᱝᱚᱜ ᱠᱟᱱᱟ᱾ ᱢᱤᱫ ᱦᱚᱲᱟᱜ ᱡᱚᱨᱮ ᱫᱟᱜ ᱧᱮᱞ ᱞᱮᱠᱷᱟᱱ ᱜᱮ, ᱥᱩᱱᱩᱢ ᱴᱷᱚᱯᱟᱜ ᱠᱷᱟᱱ ᱜᱮ ᱵᱟᱲᱟᱭᱟ ᱠᱚᱯᱷᱚ ᱠᱟᱱᱟ ᱥᱮ ᱯᱤᱛᱚ ᱠᱟᱱᱟ ᱥᱮ ᱵᱟᱛᱚ ᱠᱟᱱᱟ, ᱞᱟᱡ ᱨᱮ ᱴᱷᱤᱴᱲᱟᱹᱜ ᱦᱟᱹᱥᱩᱭ ᱠᱟᱱᱟ᱾ ᱚᱱᱟ ᱠᱚᱫᱚ ᱥᱚᱦᱚᱡ ᱠᱟᱛᱷᱟ ᱫᱚ ᱵᱟᱝ ᱠᱟᱱᱟ᱾ ᱠᱤᱱᱛᱩ ᱟᱵᱚᱣᱟᱜ ᱛᱤᱱᱟᱹᱜ ᱢᱟᱨᱟᱝ ᱟᱵᱚᱣᱟᱜ ᱯᱟᱣᱟᱨ ᱢᱮᱱᱟᱜ ᱛᱟᱵᱚᱱᱟ ᱢᱮᱱᱛᱮ, ᱚᱱᱟ ᱫᱚ ᱟᱵᱚ ᱚᱠᱚᱭ ᱦᱚᱸ ᱱᱤᱡᱮ ᱱᱤᱡᱮ ᱫᱚ ᱵᱟᱵᱚᱱ ᱪᱤᱱᱛᱟᱹ ᱟᱠᱟᱫᱼᱟ᱾ ᱛᱮᱬᱩᱠᱚᱨᱤ ᱱᱚᱣᱟ ᱫᱷᱚᱨᱚᱢ ᱪᱮᱫ ᱞᱮᱠᱟᱨᱮ ᱵᱟᱧᱪᱟᱜᱼᱟ, ᱞᱟᱭᱼᱞᱟᱠᱪᱟᱨ ᱪᱮᱫ ᱞᱮᱠᱟᱨᱮ ᱵᱟᱧᱪᱟᱜᱼᱟ, ᱠᱤᱱᱛᱩ ᱪᱟᱸᱫᱚ ᱵᱚᱸᱜᱟ ᱥᱤᱨᱡᱚᱱᱤᱭᱟᱹ ᱦᱚᱸ ᱚᱱᱠᱟᱱ ᱦᱚᱲᱮ ᱥᱤᱨᱡᱚᱱ ᱞᱮᱫ ᱠᱚᱣᱟ᱾ ᱛᱮᱦᱮᱧ ᱫᱷᱚᱨᱚᱢ ᱜᱩᱨᱩ ᱢᱮᱱ ᱞᱮᱠᱷᱟᱱ ᱫᱚ ᱯᱚᱱᱰᱤᱛ ᱨᱚᱜᱷᱩᱱᱟᱛᱷ ᱢᱩᱨᱢᱩ ᱟᱜ ᱫᱟᱲᱮ ᱛᱮ ᱛᱮᱦᱮᱧ ᱟᱵᱚ ᱫᱷᱚᱨᱚᱢ ᱵᱚᱱ ᱪᱟᱨᱪᱟᱭᱟ᱾ ᱛᱚ ᱞᱟᱦᱟ ᱨᱮᱫᱚ ᱫᱷᱚᱨᱚᱢ ᱪᱟᱨᱪᱟ ᱞᱮᱱᱟ ᱥᱮ ᱵᱟᱝᱟ? ᱚᱠᱚᱭ ᱵᱤᱫᱤᱱ ᱫᱷᱚᱨᱚᱢ, ᱚᱠᱚᱭ ᱢᱮᱱᱮᱜᱼᱟ ᱥᱟᱹᱨᱤ ᱫᱷᱚᱨᱚᱢ, ᱚᱠᱚᱭ ᱢᱮᱱᱮᱜᱼᱟ ᱥᱟᱨᱱᱟ ᱫᱷᱚᱨᱚᱢ, ᱚᱠᱚᱭ ᱫᱚ ᱪᱮᱫ ᱫᱷᱚᱨᱚᱢ? ᱦᱚᱞᱟ ᱢᱟᱦᱫᱮᱨᱤᱧ ᱧᱮᱞ ᱞᱮᱜᱼᱟ, ᱩᱱᱠᱩ ᱠᱚ ᱠᱚᱠᱚᱭ ᱠᱟᱱᱟ ᱥᱨᱤᱠᱨᱤᱥᱱᱚ ᱫᱷᱚᱨᱢᱚ, ᱥᱨᱤᱨᱟᱢ ᱫᱷᱚᱨᱢᱚ, ᱱᱚᱜᱼᱚ ᱱᱚᱝᱠᱟ᱾ ᱛᱮᱬᱩᱠᱚᱨᱤ ᱚᱸᱰᱮ ᱚᱱᱟ ᱥᱟᱹᱨᱤᱭᱟ ᱥᱮ ᱠᱷᱟᱹᱞᱤᱭᱟ ᱢᱮᱱᱛᱮ ᱟᱠᱚ ᱠᱚ ᱯᱚᱨᱤᱠᱠᱷᱟ ᱞᱮᱠᱮᱜᱼᱟ ᱠᱚ ᱛᱚᱲᱮᱜᱚᱲ ᱯᱩᱠᱷᱨᱤ ᱵᱟᱦᱟ ᱵᱟᱸᱫᱮᱞᱟ ᱨᱮ᱾ ᱪᱮᱫ ᱠᱚ ᱪᱟᱹᱰᱩ ᱞᱮᱜᱼᱟ? ᱜᱩᱲᱜᱩ ᱫᱷᱤᱨᱤ ᱟᱨ ᱛᱩᱞᱟᱹᱢ ᱜᱷᱚᱨ ᱠᱟᱥᱠᱚᱢ ᱠᱚ ᱪᱟᱹᱰᱩ ᱞᱮᱜᱼᱟ᱾ ᱱᱚᱣᱟ ᱞᱟᱹᱭ ᱟᱵᱚᱱ ᱡᱩᱫᱤ ᱱᱤᱛᱚᱜ ᱡᱚᱛᱚ ᱦᱚᱲ ᱵᱚᱱ ᱪᱤᱱᱛᱟᱹᱭᱟ, ᱚᱡᱚᱵ ᱮᱲᱮ ᱠᱟᱛᱷᱟ ᱢᱮᱱᱛᱮ ᱵᱚᱱ ᱢᱮᱛᱟᱜᱟᱜᱼᱟ᱾ ᱪᱮᱫ ᱞᱮᱠᱟᱨᱮ ᱮᱲᱮ ᱠᱟᱛᱷᱟ ᱵᱚᱱ ᱢᱮᱛᱟᱜᱟᱜᱼᱟ? ᱡᱚᱛᱚ ᱜᱮᱵᱚᱱ ᱵᱟᱲᱟᱭᱟ, ᱱᱤᱱ ᱢᱟᱨᱟᱝ ᱜᱤᱫᱽᱨᱟᱹ ᱠᱩᱞᱤ ᱞᱮᱠᱷᱟᱱ ᱡᱩᱫᱤᱢ ᱢᱮᱛᱟᱭᱟ, "ᱵᱟᱹᱵᱩ, ᱛᱩᱞᱟᱹᱢ ᱟᱨ ᱜᱩᱲᱜᱩ ᱫᱷᱤᱨᱤ ᱡᱩᱫᱤ ᱯᱩᱠᱷᱨᱤ ᱨᱮᱵᱚᱱ ᱪᱟᱹᱰᱩᱭᱟ ᱠᱤ ᱜᱟᱰᱟ ᱨᱮᱵᱚᱱ ᱪᱟᱹᱰᱩᱭᱟ, ᱛᱟᱦᱚᱞᱮ ᱠᱷᱟᱱ ᱚᱠᱟ ᱫᱚ ᱩᱱᱩᱢᱚᱜᱼᱟ, ᱚᱠᱟ ᱫᱚ ᱪᱟᱯᱮᱜᱼᱟ?" ᱥᱟᱫᱷᱟᱨᱚᱱᱚᱛᱚ ᱜᱩᱲᱜᱩ ᱫᱷᱤᱨᱤ ᱨᱮᱱᱟᱜ ᱳᱡᱚᱱ ᱵᱚᱥᱛᱩ, ᱚᱱᱟ ᱳᱡᱚᱱᱤᱭᱟᱹ ᱜᱮ, ᱚᱱᱟ ᱫᱚ ᱩᱱᱩᱢᱚᱜ ᱠᱟᱛᱷᱟ᱾ ᱠᱤᱱᱛᱩ ᱛᱩᱞᱟᱹᱢ ᱜᱷᱚᱨ ᱠᱟᱥᱠᱚᱢ ᱨᱮᱭᱟᱜ ᱫᱚ ᱳᱡᱚᱱ ᱵᱟᱹᱱᱩᱜ ᱟᱱᱟ, ᱦᱚᱭᱛᱮ ᱨᱮ ᱚᱴᱟᱝᱚᱜᱼᱟ, ᱚᱱᱟ ᱫᱟᱜ ᱨᱮ ᱪᱟᱹᱰᱩ ᱞᱮᱠᱷᱟᱱ ᱚᱱᱟ ᱫᱚ ᱪᱟᱯᱮᱜᱼᱟ, ᱰᱚᱸᱵᱚᱞᱚᱜᱼᱟ᱾ ᱛᱚ ᱵᱚᱸᱜᱟ ᱵᱩᱨᱩ ᱠᱚᱣᱟᱜ ᱱᱩᱱᱟᱹᱜ ᱥᱚᱛ, ᱱᱚᱜᱼᱚ ᱡᱟᱦᱟᱸ ᱠᱚ ᱯᱟᱨᱟᱵᱽ ᱯᱩᱱᱟᱹᱭ 12 ᱢᱟᱥ ᱨᱮ 12 ᱯᱩᱡᱟᱹ ᱡᱮ ᱠᱚ ᱵᱮᱱᱟᱣ ᱠᱮᱫ ᱫᱚ, ᱟᱵᱚ ᱫᱚ ᱥᱟᱫᱷᱟᱨᱚᱱᱚᱛᱚ ᱱᱤᱭᱟᱹ ᱮᱞᱟᱠᱟ ᱨᱮᱫᱚ ᱠᱷᱩᱵ ᱵᱚᱱ ᱵᱚᱸᱜᱟᱜ ᱠᱟᱱᱟ ᱵᱟᱦᱟ, ᱥᱚᱦᱨᱟᱭ, ᱢᱟᱜ ᱢᱚᱬᱮ ᱟᱨ ᱜᱚᱴ᱾ ᱟᱨ ᱡᱟᱦᱟᱸ ᱛᱤᱱᱟᱹᱜ ᱚᱱᱟ ᱥᱟᱞᱮ ᱨᱮ ᱛᱟᱦᱮᱱᱟ, ᱮᱨᱥᱤᱫ ᱠᱚ ᱮᱢᱟᱱ ᱠᱚ, ᱡᱟᱦᱟᱸ ᱜᱮ ᱛᱟᱦᱮᱱᱟ, ᱡᱚᱢ ᱥᱤᱢ ᱠᱚ, ᱫᱩᱱᱤᱭᱟᱹ ᱨᱚᱠᱚᱢᱟᱜ ᱢᱮᱱᱟᱜ ᱫᱚ, ᱚᱱᱟ ᱠᱚᱫᱚ ᱟᱵᱚ ᱫᱚ ᱵᱟᱵᱚᱱ ᱪᱚᱞᱚᱱᱟ, ᱠᱤᱱᱛᱩ ᱵᱚᱸᱜᱟ ᱨᱮᱫᱚ ᱞᱟᱹᱠᱛᱤ ᱜᱮ ᱛᱟᱦᱮᱸ ᱠᱟᱱᱟ᱾ ᱟᱫᱚ ᱩᱱ ᱡᱚᱠᱷᱟᱜ ᱱᱚᱣᱟ ᱠᱚ ᱯᱚᱨᱤᱠᱠᱷᱟ ᱞᱮᱜᱼᱟ ᱠᱚ ᱚᱸᱰᱮ, ᱡᱟᱦᱟᱸ ᱯᱷᱚᱞ ᱠᱤ ᱵᱤᱪᱤᱛᱨᱚ ᱠᱟᱛᱷᱟ ᱱᱚᱣᱟ ᱪᱤᱱᱛᱟᱹ ᱵᱩᱡᱷᱟᱹᱜᱼᱟ ᱡᱮ ᱜᱩᱲᱜᱩ ᱫᱷᱤᱨᱤ ᱫᱚ ᱪᱟᱯᱮᱭᱮᱱᱟ, ᱛᱩᱞᱟᱹᱢ ᱜᱷᱚᱨ ᱠᱟᱥᱠᱚᱢ ᱫᱚ ᱩᱱᱩᱢᱮᱱᱟ᱾ ᱛᱚᱵᱮ ᱱᱚᱰᱮ ᱵᱚᱸᱜᱟ ᱵᱩᱨᱩ ᱠᱚᱣᱟᱜ ᱛᱤᱱᱟᱹᱜ ᱯᱟᱹᱛᱭᱟᱹᱣ ᱨᱮᱱᱟᱜ ᱫᱟᱲᱮ ᱠᱟᱱᱟ, ᱱᱚᱣᱟ ᱡᱚᱛᱚ ᱦᱚᱲ ᱵᱚᱱ ᱪᱤᱱᱛᱟᱹᱭᱟ᱾ ᱛᱚ ᱴᱷᱩᱢᱯᱩ ᱫᱟᱫᱟ ᱛᱟᱹᱠᱤᱱ ᱠᱤᱱ ᱞᱟᱹᱭ ᱠᱮᱜᱼᱟ, ᱡᱟᱦᱳ ᱟᱞᱮ ᱢᱟ 100 ᱥᱮᱨᱢᱟ ᱱᱚᱝᱠᱟ ᱞᱮ ᱢᱟᱱᱟᱣ ᱟᱹᱜᱩ ᱟᱠᱟᱫᱼᱟ᱾ ᱟᱫᱚ 100 ᱥᱮᱨᱢᱟ ᱦᱤᱥᱟᱹᱵ ᱞᱮᱠᱷᱟᱱ ᱫᱚ 77 ᱠᱷᱚᱱ 2025 ᱵᱚᱱ ᱦᱤᱥᱟᱹᱵᱟ, ᱛᱚᱵᱮ ᱱᱟᱜ 48 ᱵᱚᱨᱥᱚ ᱜᱮᱯᱮ ᱵᱚᱸᱜᱟ ᱟᱠᱟᱜᱼᱟ ᱱᱟᱜ ᱱᱚᱣᱟ ᱵᱮᱛᱠᱩᱸᱫᱽᱨᱤ ᱰᱟᱹᱦᱤ ᱨᱮᱱᱟᱜ ᱟᱹᱱᱟᱹᱨᱤ ᱫᱚ ᱵᱟᱫ ᱞᱮᱠᱷᱟᱱ᱾ ᱵᱟᱝ, ᱟᱫᱚ ᱡᱟᱦᱟᱸ ᱢᱤᱫᱴᱟᱝ 100 ᱥᱮᱨᱢᱟ ᱢᱤᱫᱴᱟᱝ ᱩᱫᱟᱦᱚᱨᱚᱱ ᱥᱚᱨᱩᱯ ᱢᱟᱱᱮ ᱫᱟᱹᱭ ᱠᱟᱛᱮᱫ ᱵᱚᱱ ᱮᱢᱮᱜᱼᱟ᱾ ᱦᱮᱞᱟ᱾ ᱟᱨ ᱛᱮᱬᱩ ᱠᱚᱨᱤ ᱛᱮᱦᱮᱧ ᱱᱟᱜ ᱱᱚᱰᱮ ᱡᱟᱦᱟᱸ ᱛᱤᱱᱟᱹᱜ ᱱᱚᱣᱟ ᱟᱰᱮ ᱯᱟᱥᱮ ᱨᱮᱱ ᱢᱟᱹᱡᱷᱤ ᱵᱟᱵᱟ ᱠᱚᱯᱮ ᱦᱮᱡ ᱟᱠᱟᱱ ᱛᱟᱵᱚᱱᱟᱯᱮ, ᱫᱩᱲᱩᱵ ᱟᱠᱟᱱ ᱛᱟᱵᱚᱱᱟᱯᱮ, ᱛᱮᱬᱩ ᱱᱩᱭ ᱢᱟᱹᱡᱷᱤ ᱵᱟᱵᱟ ᱟᱨ ᱱᱩᱭ ᱡᱟᱛᱨᱟ ᱠᱚᱢᱤᱴᱤ ᱱᱚᱣᱟ ᱠᱟᱛᱷᱟᱭ ᱢᱮᱱᱮᱜᱼᱟ, ᱡᱮᱦᱮᱛᱩ ᱟᱞᱮ ᱫᱚ ᱡᱟᱛᱨᱟ ᱱᱚᱰᱮ ᱛᱟᱞᱮ ᱢᱮᱱᱟᱜᱼᱟ, ᱚᱱᱟ ᱠᱷᱟᱹᱛᱤᱨ ᱛᱮ ᱟᱞᱮ ᱫᱚ ᱱᱮᱥᱚᱜ ᱥᱮᱨᱢᱟ ᱨᱮᱫᱚ ᱟᱞᱮ ᱫᱚ ᱱᱤᱭᱟᱹ ᱜᱮᱞᱮ ᱵᱚᱸᱜᱟᱭᱟ, ᱱᱤᱭᱟᱹ ᱨᱮᱜᱮ ᱞᱮ ᱵᱚᱸᱜᱟᱜᱼᱟ᱾ ᱫᱟᱨᱟᱭ ᱠᱟᱱ ᱥᱮᱨᱢᱟ ᱥᱚᱦᱨᱟᱭ ᱵᱚᱸᱜᱟ ᱠᱷᱚᱱ ᱫᱚ ᱠᱩᱱᱟᱹᱢᱤ ᱨᱮᱞᱮ ᱯᱚᱨᱚᱵᱚᱜᱼᱟ᱾ ᱱᱚᱣᱟ ᱦᱚᱸ ᱡᱩᱠᱛᱤ ᱡᱩᱠᱛᱚ ᱠᱟᱛᱷᱟ ᱠᱟᱱ ᱜᱮᱭᱟ᱾ ᱛᱚ ᱱᱚᱰᱮ ᱡᱩᱫᱤ ᱦᱚᱸ ᱱᱩᱠᱩ ᱢᱟᱹᱡᱷᱤ ᱠᱚ ᱫᱩᱲᱩᱵ ᱠᱟᱛᱮ ᱵᱮᱥ ᱴᱷᱤᱠ ᱠᱚ ᱪᱤᱱᱛᱟᱹ ᱫᱟᱲᱮᱭᱟᱜᱼᱟ, ᱛᱚᱵᱮ ᱡᱟᱛᱨᱟ ᱫᱚᱯᱮ ᱢᱟᱱᱟᱣ ᱫᱟᱲᱮᱭᱟᱜᱼᱟ᱾ ᱵᱚᱸᱜᱟ ᱵᱩᱨᱩ ᱫᱚ ᱠᱩᱱᱟᱹᱢᱤ ᱦᱤᱞᱳᱜ ᱯᱮ ᱵᱚᱸᱜᱟ ᱵᱩᱨᱩᱜ ᱨᱮᱦᱚᱸ ᱪᱮᱫ ᱦᱚᱸ ᱱᱚᱣᱟ ᱛᱟᱞᱟᱨᱮ ᱮᱴᱠᱮᱴᱚᱬᱮ ᱫᱚ ᱵᱟᱭ ᱛᱟᱦᱮᱱ ᱠᱟᱱᱟ᱾ ᱚᱱᱟ ᱥᱟᱶᱛᱮ ᱟᱨ ᱱᱚᱣᱟ ᱯᱩᱲᱥᱟᱹ ᱥᱩᱛᱩᱜ ᱡᱟᱦᱟᱸ ᱴᱚᱴᱷᱟ ᱠᱚ ᱢᱮᱱᱟᱜᱼᱟ, ᱛᱚᱵᱮ ᱱᱩᱭ ᱢᱟᱹᱡᱷᱤ ᱵᱟᱵᱟ ᱵᱟᱝ ᱯᱟᱸᱡᱟ ᱠᱟᱛᱮ ᱡᱩᱫᱤ ᱟᱯᱮᱭᱟᱜ ᱥᱩᱥᱟᱹᱨ ᱰᱟᱦᱟᱨ ᱞᱟᱭᱼᱞᱟᱠᱪᱟᱨ ᱡᱩᱫᱤ ᱱᱤᱭᱟᱹ ᱠᱩᱱᱟᱹᱢᱤ ᱠᱷᱚᱱ ᱜᱮᱯᱮ ᱢᱟᱲᱟᱝᱟ, ᱮᱱᱠᱷᱟᱱ ᱟᱹᱰᱤ ᱵᱷᱟᱹᱜᱤ ᱱᱟᱯᱟᱭ ᱥᱩᱥᱟᱹᱨ ᱰᱟᱦᱟᱨ ᱛᱮᱯᱮ ᱥᱮᱱᱚᱜᱼᱟ᱾ ᱠᱤᱱᱛᱩ ᱤᱧ ᱫᱚ ᱵᱟᱹᱧ ᱢᱮᱱᱮᱜᱼᱟ ᱱᱚᱣᱟ ᱠᱟᱛᱷᱟ ᱫᱚ᱾ ᱡᱟᱦᱟᱸ ᱠᱚ ᱦᱮᱡ ᱞᱮᱱ ᱱᱩᱠᱩ ᱜᱟᱶᱛᱟ ᱠᱚ, ᱟᱵᱚᱨᱮᱱ ᱯᱩᱨᱩᱫᱷᱩᱞ ᱠᱚ, ᱱᱩᱠᱩ ᱚᱱᱟ ᱠᱟᱛᱷᱟ ᱫᱚ ᱵᱟᱠᱚ ᱢᱮᱱᱮᱜᱼᱟ᱾ ᱡᱮᱦᱮᱛᱩ ᱫᱷᱚᱨᱚᱢ ᱨᱮᱱᱟᱜ ᱵᱚᱱ ᱪᱟᱨᱪᱟ ᱠᱟᱱᱟ, ᱞᱟᱭᱼᱞᱟᱠᱪᱟᱨ ᱵᱟᱧᱪᱟᱣ ᱫᱚᱦᱚ ᱞᱟᱹᱜᱤᱫ, ᱢᱟᱲᱟᱝ ᱥᱮᱫ ᱞᱟᱦᱟᱜ ᱞᱟᱹᱜᱤᱫ ᱠᱷᱮᱨᱣᱟᱲ ᱵᱚᱱ ᱢᱟᱲᱟᱝ ᱠᱟᱱ ᱠᱷᱟᱱ, ᱚᱱᱟ ᱞᱟᱹᱜᱤᱫ ᱛᱮ ᱵᱮᱛᱠᱩᱸᱫᱽᱨᱤ ᱰᱟᱹᱦᱤ ᱨᱮᱱᱟᱜ ᱡᱟᱦᱟᱸ ᱠᱟᱞᱮᱱᱰᱟᱨ ᱵᱮᱱᱟᱣ ᱠᱟᱱᱟ, ᱚᱱᱟ ᱯᱷᱚᱞᱳ ᱠᱟᱛᱮ ᱛᱮᱦᱮᱧ ᱟᱞᱮ ᱫᱚ ᱱᱚᱣᱟ ᱠᱟᱛᱷᱟ ᱞᱮ ᱨᱚᱲ ᱠᱟᱱᱟ᱾ ᱛᱚ ᱱᱚᱰᱮ ᱢᱤᱫᱴᱟᱝ ᱠᱟᱛᱷᱟ ᱮᱱᱟᱝ ᱱᱟᱹᱠᱤᱱ ᱫᱟᱫᱟ ᱛᱟᱹᱠᱤᱱ ᱠᱤᱱ ᱢᱮᱱ ᱞᱮᱜᱼᱟ, ᱡᱟᱦᱟᱸ ᱟᱹᱰᱤ ᱵᱷᱟᱹᱜᱤ ᱠᱩᱠᱞᱤ, ᱡᱮ ᱥᱚᱦᱨᱟᱭ ᱪᱮᱫ ᱢᱤᱫᱴᱟᱝ ᱠᱤᱱ ᱢᱮᱱ ᱠᱮᱜᱼᱟ᱾ ᱛᱮᱬᱩ ᱠᱚᱨᱮ ᱚᱱᱟ ᱦᱚᱸ ᱯᱟᱨᱦᱟᱲ ᱥᱟᱺᱦᱤᱡ ᱞᱟᱞᱢᱳᱦᱚᱱ ᱵᱟᱹᱵᱩ ᱛᱤᱠᱤᱱ ᱠᱤᱱ ᱮᱢ ᱟᱠᱟᱫᱼᱟ᱾ ᱛᱚ 12 ᱪᱟᱸᱫᱚ ᱨᱮ, 12 ᱵᱚᱸᱜᱟ ᱨᱮ ᱯᱨᱚᱛᱮᱠ ᱡᱤᱱᱤᱥ ᱨᱮᱱᱟᱜ ᱡᱚ ᱵᱤᱞᱤ ᱨᱮᱱᱟᱜ ᱦᱚᱨᱟ ᱢᱮᱱᱟᱜᱼᱟ᱾ ᱯᱮᱲᱟ ᱚᱠᱟ ᱪᱟᱸᱫᱚ ᱨᱮ ᱪᱚᱝ, ᱩᱞ ᱚᱠᱟ ᱪᱟᱸᱫᱚ ᱨᱮ ᱪᱚᱝ, ᱠᱷᱟᱱᱴᱟᱲ ᱚᱠᱟ ᱪᱟᱸᱫᱚ ᱨᱮ ᱪᱚᱝ, ᱵᱮᱸᱜᱟᱲ ᱠᱚᱫᱚ ᱯᱚᱨᱤᱵᱟᱨ ᱪᱟᱥᱮᱜᱼᱟ ᱵᱚ, ᱡᱟᱦᱟᱸ ᱫᱟᱨᱮ ᱵᱤᱞᱤ ᱵᱤᱨ ᱵᱩᱨᱩ ᱨᱮᱱᱟᱜ ᱠᱚᱲ ᱯᱟᱠᱚᱲ ᱡᱤᱱᱤᱥ ᱠᱟᱛᱷᱟᱧ ᱢᱮᱱᱮᱜᱼᱟ᱾ ᱛᱮᱬᱩ ᱥᱚᱦᱨᱟᱭ ᱫᱚ ᱢᱤᱫᱴᱮᱱ ᱱᱚᱰᱮ ᱠᱟᱛᱷᱟ ᱵᱚᱱ ᱧᱮᱞᱟ, ᱦᱚᱥᱚᱨ ᱟᱬᱜᱚᱭᱮᱱᱟ, ᱥᱚᱦᱚᱨ ᱨᱟᱠᱟᱵ ᱮᱱᱟ᱾ ᱚᱱᱠᱟ ᱵᱚᱱ ᱢᱮᱱᱟ, ᱦᱚᱥᱚᱨ ᱟᱬᱜᱚᱭᱮᱱᱟ ᱤᱭᱟᱹ, ᱥᱚᱦᱚᱨ ᱠᱟᱛᱮ ᱨᱟᱠᱟᱵ ᱮᱱᱟ᱾ ᱛᱚ ᱦᱚᱥᱚᱨ ᱟᱬᱜᱚᱱ ᱢᱮᱱ ᱞᱮᱠᱷᱟᱱ ᱪᱮᱛᱟᱱ ᱥᱮᱫ ᱠᱷᱚᱱ ᱡᱟᱦᱟᱸ ᱧᱩᱨ ᱦᱤᱡᱩᱜ ᱠᱟᱱᱟ, ᱚᱱᱟ ᱫᱚ ᱞᱟᱛᱟᱨ ᱥᱮᱫ ᱧᱩᱨᱩᱜ ᱠᱟᱱᱟ, ᱚᱱᱠᱟᱱᱟᱜ ᱫᱚ ᱱᱟᱜ ᱦᱚᱥᱚᱨ ᱵᱚᱱ ᱢᱮᱱᱮᱜᱼᱟ᱾ ᱡᱟᱦᱟᱸ ᱞᱟᱛᱟᱨ ᱠᱷᱚᱱ ᱪᱮᱛᱟᱱ ᱡᱟᱦᱟᱸ ᱨᱟᱠᱟᱵ ᱠᱟᱱᱟ, ᱱᱚᱜᱼᱚ ᱱᱚᱣᱟ ᱠᱚᱫᱚ ᱱᱟᱜ ᱵᱚᱱ ᱢᱮᱱᱟ ᱥᱚᱦᱚᱨ ᱨᱟᱠᱟᱵ ᱠᱟᱱᱟ ᱵᱚᱱ ᱢᱮᱱᱮᱜᱼᱟ᱾ ᱛᱚ ᱥᱟᱨᱦᱟᱣ ᱠᱷᱚᱱ ᱦᱚᱸ ᱥᱚᱦᱨᱟᱭ ᱦᱮᱡ ᱟᱠᱟᱱᱟ, ᱥᱚᱦᱚᱨ ᱨᱟᱠᱟᱵ ᱠᱟᱱᱟ, ᱥᱚᱦᱚᱨ ᱠᱟᱛᱮ ᱟᱭ ᱟᱹᱜᱩᱣᱟᱱ ᱵᱚᱱ ᱠᱟᱱᱟ, ᱚᱱᱟ ᱠᱷᱚᱱ ᱦᱚᱸ ᱥᱚᱦᱨᱟᱭ ᱫᱚ ᱦᱮᱡ ᱟᱠᱟᱱᱟ᱾ ᱛᱚ ᱡᱟᱹᱥᱛᱤ ᱞᱮᱠᱟᱛᱮ ᱥᱚᱦᱨᱟᱭ ᱨᱮᱫᱚ ᱟᱵᱚ ᱟᱹᱫᱤᱵᱟᱹᱥᱤ ᱠᱚ ᱥᱤᱨᱡᱚᱱ ᱟᱠᱟᱫ ᱵᱚᱱᱟᱭ ᱪᱮᱫ ᱡᱚᱢ ᱟᱹᱥᱩᱞᱚᱜ ᱞᱟᱹᱜᱤᱫ? ᱦᱩᱲᱩ, ᱥᱤᱢ, ᱥᱩᱠᱨᱤ, ᱰᱟᱹᱝᱨᱤ, ᱢᱮᱨᱚᱢ, ᱱᱚᱜᱼᱚ ᱱᱚᱝᱠᱟᱱᱟᱜ ᱥᱨᱤᱥᱴᱤ ᱮᱢ ᱟᱠᱟᱫ ᱵᱚᱱᱟᱭ ᱪᱟᱸᱫᱚ ᱵᱚᱸᱜᱟ᱾ ᱛᱚ ᱱᱚᱣᱟ ᱥᱚᱦᱨᱟᱭ ᱵᱚᱸᱜᱟ ᱨᱮᱫᱚ ᱞᱩᱠᱷᱤ ᱫᱟᱨᱟᱭ ᱠᱟᱱᱟᱭ, ᱢᱤᱫᱴᱮᱱ ᱥᱮᱨᱮᱧ ᱨᱮ ᱢᱮᱱᱟᱜᱼᱟ, ᱤᱧ ᱯᱩᱨᱟᱹ ᱵᱟᱹᱧ ᱵᱟᱲᱟᱭᱟ, ᱡᱟᱦᱟᱸ ᱞᱩᱠᱷᱤ ᱫᱟᱨᱟᱭ ᱠᱟᱱᱟᱭ ᱥᱮ ᱪᱮᱫ ᱞᱮᱠᱟ ᱢᱤᱫᱴᱟᱝ ᱥᱮᱨᱮᱧ ᱢᱮᱱᱟᱜᱼᱟ᱾ ᱱᱟᱝ ᱚᱠᱚᱭ ᱠᱤᱱ ᱥᱮᱨᱮᱧᱮᱫ ᱛᱟᱦᱮᱸᱫ, ᱡᱚᱦᱚ ᱚᱠᱚᱭ ᱛᱤᱠᱤᱱ ᱴᱷᱩᱢᱯᱩ ᱵᱟᱹᱵᱩ ᱛᱤᱠᱤᱱ ᱥᱮ ᱚᱠᱚᱭ ᱛᱤᱠᱤᱱ, ᱚᱱᱟ ᱠᱚᱫᱚ ᱡᱚᱛᱚ ᱵᱟᱝᱜᱟᱞᱤ ᱥᱮᱨᱮᱧ ᱠᱟᱱᱟ᱾ ᱠᱚᱛᱚ ᱫᱩᱨ ᱱᱟᱭᱚ ᱜᱚ ᱢᱟᱢᱩ ᱠᱤᱨᱟ ᱜᱷᱚᱨ, ᱵᱟᱨᱛᱚ ᱪᱟᱞᱮ ᱪᱟᱞᱮ ᱜᱩᱲᱛᱚ ᱯᱷᱩᱞᱤ ᱜᱮᱞ ᱟᱹᱠᱷᱤ ᱪᱟᱹᱦᱤ ᱪᱟᱹᱦᱤ ᱟᱹᱠᱷᱤ ᱡᱷᱟᱹᱨᱤ ᱜᱮᱞᱮᱣ, ᱱᱤᱧ ᱫᱚ ᱠᱤᱨᱤᱧᱟᱹᱧ ᱢᱮ ᱱᱟᱭᱚ ᱜᱚ ᱱᱟᱣᱟ ᱦᱟᱴᱟᱜ, ᱱᱤᱧ ᱫᱩᱧ ᱪᱟᱞᱟᱜ ᱱᱟᱭᱚ ᱜᱚ ᱜᱟᱹᱭ ᱠᱚ ᱪᱩᱢᱟᱹᱲᱟ᱾ ᱟᱫᱚ ᱱᱚᱜᱼᱚ ᱱᱚᱣᱟ ᱥᱚᱢᱚᱭ ᱨᱮᱫᱚ ᱠᱤᱨᱥᱤ ᱠᱷᱚᱱ ᱞᱩᱠᱷᱤ, ᱥᱟᱫᱷᱟᱨᱚᱱᱚᱛᱚ ᱚᱠᱟ ᱚᱲᱟᱜ ᱨᱮ ᱟᱵᱚ ᱦᱩᱲᱩ ᱠᱚ ᱪᱟᱣᱞᱮ ᱠᱚᱵᱚᱱ ᱫᱚᱦᱚᱭᱟ, ᱚᱱᱟ ᱫᱚ ᱪᱮᱫ ᱚᱲᱟᱜ ᱵᱚᱱ ᱢᱮᱛᱟᱜᱼᱟ? ᱵᱚᱸᱜᱟ ᱚᱲᱟᱜ ᱵᱚᱱ ᱢᱮᱛᱟᱜᱼᱟ᱾ ᱚᱸᱰᱮ ᱫᱚ ᱱᱟᱜ ᱞᱩᱠᱷᱢᱤ ᱢᱮᱱᱟᱭ ᱛᱟᱵᱚᱱᱟ᱾ ᱚᱱᱟ ᱠᱷᱟᱹᱛᱤᱨ ᱛᱮ ᱚᱸᱰᱮ ᱤᱡ ᱡᱮᱴᱮ ᱠᱟᱛᱮ, ᱵᱟᱠᱷᱟᱱ ᱫᱚ ᱵᱤᱱ ᱞᱩᱯ ᱛᱩᱯᱩ ᱛᱮ, ᱵᱟᱠᱷᱟᱱ ᱫᱚ ᱟᱹᱛᱷᱟᱹᱲᱤ ᱚᱸᱡᱽᱨᱟ ᱡᱚᱵᱽᱨᱟ ᱠᱟᱛᱮ ᱵᱟᱵᱚᱱ ᱵᱚᱞᱚᱱ ᱠᱟᱱᱟ᱾ ᱛᱚ ᱞᱩᱠᱷᱤ ᱢᱮᱱ ᱞᱮᱠᱷᱟᱱ ᱫᱚ ᱪᱮᱫ ᱵᱚᱱ ᱵᱩᱡᱷᱟᱹᱜᱼᱟ ᱟᱵᱚ ᱫᱚ? ᱦᱩᱲᱩ ᱪᱟᱣᱞᱮ, ᱫᱟᱠᱟ ᱩᱛᱩ, ᱱᱚᱜᱼᱚ ᱱᱚᱣᱟ ᱠᱚ ᱛᱟᱵᱚᱱ ᱵᱩᱡᱷᱟᱹᱜᱼᱟ᱾ ᱥᱮ ᱟᱨ ᱪᱮᱫ ᱠᱚᱵᱚᱱ ᱵᱩᱡᱷᱟᱹᱣᱟ? ᱫᱷᱤᱨᱤ ᱠᱚ, ᱫᱟᱨᱮ ᱠᱚ, ᱵᱟᱹᱞᱤ ᱠᱚ, ᱤᱴᱟᱹ ᱠᱚ, ᱚᱱᱟ ᱠᱚ ᱵᱟᱵᱚᱱ ᱵᱩᱡᱷᱟᱹᱣᱟ᱾ ᱛᱚ ᱞᱩᱠᱷᱤ ᱢᱮᱱ ᱞᱮᱠᱷᱟᱱ ᱫᱚ ᱟᱵᱚ ᱡᱟᱦᱟᱸᱭ ᱟᱹᱥᱩᱞᱮᱫ ᱵᱚᱱᱟ, ᱟᱵᱚᱣᱟᱜ ᱥᱚᱢᱯᱚᱛᱤ ᱡᱟᱦᱟᱸ ᱠᱟᱱᱟ, ᱚᱱᱟ ᱦᱩᱭᱩᱜ ᱠᱟᱱᱟ ᱞᱩᱠᱷᱤ᱾ ᱥᱚᱦᱨᱟᱭ ᱵᱚᱸᱜᱟ ᱨᱮᱫᱚ ᱞᱩᱠᱷᱤ ᱦᱚᱥᱚᱨ ᱩᱰᱩᱠᱚᱜᱼᱟ, ᱢᱟᱱᱮ ᱦᱩᱲᱩ ᱠᱚ ᱥᱚᱦᱚᱨ ᱠᱟᱛᱮ ᱩᱰᱩᱠᱚᱜᱼᱟ, ᱪᱮᱛᱟᱱ ᱥᱮᱫ ᱩᱰᱩᱠᱚᱜᱼᱟ᱾ ᱚᱱᱟᱛᱮ ᱥᱚᱦᱚᱨ ᱠᱟᱛᱮ ᱩᱰᱩᱠ ᱠᱟᱛᱮ ᱟᱭᱮ ᱟᱹᱜᱩᱣᱟᱵᱚᱱᱟ᱾ ᱥᱚᱦᱚᱨ ᱩᱰᱩᱠ ᱠᱟᱛᱮ ᱚᱠᱟ ᱟᱭ ᱡᱚᱢ ᱧᱩ ᱨᱮᱱᱟᱜ ᱟᱭᱥᱩᱱᱮ ᱟᱹᱜᱩᱣᱟᱵᱚᱱᱟ, ᱥᱚᱦᱚᱨ ᱟᱭ ᱠᱷᱚᱱ ᱜᱮ ᱥᱚᱦᱨᱟᱭ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱮᱦᱮᱛᱩ ᱱᱚᱣᱟ ᱯᱚᱨᱚᱵᱽ ᱫᱚ ᱜᱟᱹᱭ, ᱢᱤᱦᱩ, ᱢᱮᱨᱚᱢ, ᱠᱟᱰᱟ, ᱵᱤᱛᱠᱤᱞ ᱠᱚ ᱥᱟᱞᱟᱜ ᱡᱚᱲᱟᱣ ᱢᱮᱱᱟᱜᱼᱟ᱾ ᱟᱵᱚ ᱜᱟᱹᱭ, ᱢᱤᱦᱩ, ᱢᱮᱨᱚᱢ ᱠᱚ ᱯᱚᱨᱚᱵᱽ ᱥᱟᱶᱛᱮ ᱟᱵᱚ ᱠᱚᱵᱚ ᱯᱚᱨᱚᱵᱽ ᱛᱟᱨᱟᱜ ᱠᱟᱱᱟ, ᱦᱟᱯᱲᱟᱢ ᱠᱚᱵᱚ ᱯᱚᱨᱚᱵᱽ ᱛᱟᱨᱟᱭᱮᱫ ᱠᱚᱣᱟ᱾ ᱚᱱᱟ ᱥᱟᱶᱛᱮ ᱡᱮ ᱩᱱᱠᱩ ᱵᱚ ᱥᱟᱨᱦᱟᱣᱮᱫ ᱠᱚᱣᱟ ᱵᱚᱱ, ᱛᱷᱟᱹᱨᱤ ᱵᱟᱹᱴᱤ ᱪᱩᱢᱟᱹᱲᱟ ᱟᱱᱛᱮ ᱩᱱᱠᱩ ᱵᱚᱱ ᱤᱭᱟᱹᱭᱮᱫ ᱠᱚᱣᱟ, ᱦᱩᱲᱩ ᱜᱮᱞᱮ ᱛᱮᱵᱚᱱ ᱥᱟᱡᱟᱣᱮᱫ ᱠᱚᱣᱟ, ᱱᱟᱱᱟ ᱨᱚᱠᱚᱢ ᱵᱚᱱ ᱨᱚᱝᱜᱚ ᱵᱮᱨᱚᱝᱜᱚᱭᱮᱫ ᱠᱚᱣᱟ, ᱮᱱᱮᱡᱮᱫ ᱠᱚᱣᱟ ᱵᱚᱱ, ᱠᱷᱩᱱᱴᱟᱹᱣᱮᱫ ᱠᱚᱣᱟ ᱵᱚᱱ, ᱥᱟᱨᱦᱟᱣᱮᱫ ᱠᱚᱣᱟ ᱵᱚᱱ᱾ ᱚᱱᱟ ᱥᱟᱨᱦᱟᱣ, ᱥᱟᱨᱦᱟᱣ, ᱥᱟᱨᱦᱟᱣ ᱠᱷᱚᱱ ᱜᱮ ᱥᱚᱦᱨᱟᱭ, ᱥᱚᱦᱚᱨ ᱠᱟᱛᱮ ᱟᱭᱮ ᱟᱹᱜᱩᱣᱟᱵᱚᱱᱟ, ᱥᱚᱦᱚᱨ ᱩᱰᱩᱠ ᱠᱟᱛᱮ ᱟᱭᱮ ᱟᱹᱜᱩᱣᱟᱵᱚᱱ ᱠᱷᱚᱱ ᱥᱚᱦᱨᱟᱭ ᱦᱩᱭ ᱠᱟᱱᱟ᱾ ᱛᱮᱬᱩ ᱠᱚᱨᱤ ᱚᱱᱟ ᱠᱷᱟᱹᱛᱤᱨ ᱛᱮ ᱥᱚᱦᱨᱟᱭ ᱠᱷᱚᱱ ᱦᱚᱸ ᱧᱩᱛᱩᱢ ᱦᱮᱡ ᱟᱠᱟᱱᱟ᱾ ᱛᱮᱬᱩ ᱵᱮᱸᱛᱠᱩᱸᱫᱽᱨᱤ ᱰᱟᱹᱦᱤ ᱨᱮ ᱡᱚᱠᱷᱚᱱ ᱱᱚᱣᱟ ᱠᱮᱞᱮᱱᱰᱟᱨ ᱠᱚ ᱵᱮᱱᱟᱣ ᱟᱠᱟᱫᱼᱟ, ᱚᱱᱟ ᱠᱮᱞᱮᱱᱰᱟᱨ ᱯᱷᱚᱞᱚᱭ ᱛᱟᱵᱚᱱ ᱯᱮ ᱟᱨ ᱚᱱᱟ ᱞᱮᱠᱟ ᱜᱮ ᱵᱚᱸᱜᱟ ᱵᱩᱨᱩᱜ ᱛᱟᱵᱚᱱ ᱯᱮ᱾ ᱢᱟ ᱛᱚᱵᱮ, ᱟᱨ ᱞᱟᱹᱭ ᱛᱟᱞᱟᱨᱮ ᱪᱮᱫ ᱠᱷᱚᱱᱟᱜ ᱤᱧ ᱞᱟᱹᱭ ᱠᱮᱜᱼᱟ, ᱯᱟᱞᱮᱧ ᱮᱲᱮ ᱟᱠᱟᱫ ᱯᱮ᱾ ᱤᱧ ᱚᱱᱟ ᱥᱚᱢᱚᱭ ᱨᱤᱱᱤᱡ ᱦᱚᱲ ᱫᱚᱧ ᱵᱟᱝ ᱠᱟᱱᱟ, ᱡᱟᱦᱟᱸ ᱱᱟᱜᱟᱢ ᱪᱟᱨᱪᱤᱭᱟᱹ ᱦᱚᱲ ᱠᱟᱹᱱᱟᱹᱧ᱾ ᱫᱚ ᱱᱟᱦᱟᱜ ᱱᱤᱱᱟᱹᱜ ᱫᱚ ᱯᱟᱞᱮ ᱱᱩᱠᱩ ᱫᱚᱠᱚ ᱵᱟᱲᱟᱭ ᱜᱮᱭᱟ, ᱛᱚ ᱩᱯᱨᱩᱢ ᱮᱢᱚᱜ ᱦᱚᱸ ᱴᱷᱤᱠ ᱦᱚᱸ ᱵᱟᱝ ᱠᱟᱱᱟ᱾ ᱟᱨ ᱛᱮᱬᱩ ᱠᱚᱨᱮ ᱱᱤᱭᱟᱹ ᱢᱮᱱ ᱠᱟᱛᱮ ᱞᱟᱥᱟᱲᱦᱮᱫ ᱡᱚᱦᱟᱨᱤᱧ ᱪᱟᱞ ᱠᱮᱜᱼᱟ᱾ ᱡᱚᱦᱟᱨ᱾